ᱚᱱᱟ ᱠᱚ ᱵᱚᱱᱫᱚ ᱠᱟᱛᱮ ᱡᱟᱦᱟᱸ ᱵᱷᱟᱥᱟ ᱛᱮ ᱥᱤᱠᱠᱷᱟ ᱵᱮᱵᱚᱥᱛᱷᱟ ᱵᱟᱝ ᱪᱟᱹᱞᱩ ᱟᱠᱟᱱᱟ, ᱚᱱᱟ ᱵᱷᱟᱥᱟ ᱛᱮ ᱱᱤᱛᱚᱜ ᱥᱤᱠᱠᱷᱟ ᱵᱮᱵᱚᱥᱛᱷᱟ᱾ ᱡᱚᱦᱟᱨ ᱟᱨ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱛᱤᱦᱤᱧ ᱫᱚ ᱟᱯᱮ ᱠᱚ ᱛᱟᱞᱟᱨᱮ ᱱᱚᱝᱠᱟᱱ ᱵᱷᱤᱰᱤᱭᱳ ᱟᱹᱜᱩ ᱠᱟᱛᱮ ᱤᱧ ᱦᱮᱡ ᱮᱱᱟ, ᱡᱟᱦᱟᱸ ᱫᱚ ᱯᱟᱨᱚᱢᱮᱱ ᱫᱤᱱ ᱨᱮ ᱟᱵᱚ ᱵᱚᱱ ᱧᱮᱞ ᱟᱠᱟᱫ ᱜᱮᱭᱟ, ᱥᱳᱥᱟᱞ ᱢᱤᱰᱤᱭᱟ ᱯᱞᱟᱴᱯᱷᱚᱨᱢ ᱛᱟᱞᱟᱛᱮ ᱠᱚᱠᱨᱳᱪ ᱡᱚᱱᱛᱟ ᱯᱟᱨᱴᱤ ᱵᱷᱟᱭᱨᱟᱞ ᱞᱮᱱᱟ᱾ ᱢᱮᱱᱠᱷᱟᱱ ᱱᱚᱣᱟ ᱠᱚᱠᱨᱳᱪ ᱡᱚᱱᱛᱟ ᱯᱟᱨᱴᱤ ᱨᱮ ᱡᱮ ᱫᱨᱩᱛᱚ ᱜᱚᱛᱤ ᱛᱮ ᱠᱚᱠᱨᱳᱪ ᱡᱚᱱᱛᱟ ᱯᱟᱨᱴᱤ ᱨᱮᱱ ᱥᱚᱫᱚᱥᱥᱚ ᱥᱚᱝᱠᱷᱟ ᱠᱚ ᱵᱟᱲᱦᱟᱣ ᱞᱮᱱᱟ, ᱴᱷᱤᱠ ᱚᱱᱠᱟ ᱜᱮ ᱥᱳᱥᱟᱞ ᱢᱤᱰᱤᱭᱟ ᱯᱞᱟᱴᱯᱷᱚᱨᱢ ᱨᱮ ᱨᱤᱡᱟᱨᱵᱷᱮᱥᱚᱱ ᱦᱟᱴᱟᱣ ᱢᱩভᱢᱮᱱᱴ ᱱᱚᱣᱟ ᱯᱟᱨᱴᱤ ᱨᱮᱦᱚᱸ ᱫᱨᱩᱛᱚ ᱜᱚᱛᱤ ᱛᱮ ᱠᱚᱠᱨᱳᱪ ᱡᱚᱱᱛᱟ ᱯᱟᱨᱴᱤ ᱠᱷᱚᱱᱟᱜ ᱵᱚᱦᱩ ᱜᱩᱱ ᱥᱚᱫᱚᱥᱥᱚ ᱥᱚᱝᱠᱷᱟ ᱠᱚ ᱵᱟᱲᱦᱟᱜ ᱠᱟᱱᱟ᱾ ᱪᱮᱫᱟᱜ? ᱪᱮᱫ ᱠᱟᱨᱚᱱ ᱛᱮ? ᱡᱟᱦᱟᱸ ᱫᱚ ᱡᱚᱱᱛᱟ ᱠᱚᱣᱟᱜ ᱯᱟᱹᱛᱭᱟᱹᱣ ᱠᱮᱴᱮᱡ ᱮᱱᱟ ᱡᱮ ᱡᱚᱱᱛᱟᱣᱟᱜ ᱟᱱᱫᱳᱞᱚᱱ ᱛᱮ ᱡᱚᱱᱛᱟ ᱚᱠᱟ ᱠᱚ ᱠᱷᱚᱡᱟ, ᱚᱱᱟ ᱦᱩᱭ ᱫᱟᱲᱮᱭᱟᱜᱼᱟ᱾ ᱡᱟᱦᱟᱸ ᱞᱮᱠᱟ ᱠᱚᱠᱨᱳᱪ ᱡᱚᱱᱛᱟ ᱯᱟᱨᱴᱤᱭᱟᱜ ᱟᱱᱫᱳᱞᱚᱱ ᱛᱮ ᱵᱷᱟᱨᱚᱛ ᱨᱮᱱ ᱥᱤᱠᱠᱷᱟ ᱢᱚᱱᱛᱨᱤ ᱦᱚᱸ ᱯᱚᱫᱚᱛᱛᱮᱜ ᱛᱮᱭ ᱵᱚᱲᱦᱮᱭᱮᱱᱟ, ᱛᱤᱦᱤᱧ ᱱᱚᱣᱟ ᱨᱤᱡᱟᱨᱵᱷᱮᱥᱚᱱ ᱦᱟᱴᱟᱣ ᱢᱩভᱢᱮᱱᱴ ᱨᱮ ᱡᱟᱦᱟᱸᱭ ᱠᱚ ᱢᱮᱱᱟᱜ ᱠᱚᱣᱟ, ᱱᱩᱠᱩᱣᱟᱜ ᱦᱚᱸ ᱯᱟᱹᱛᱭᱟᱹᱣ ᱡᱮ ᱡᱚᱱᱚᱜᱚᱱ ᱵᱚᱱ ᱟᱱᱫᱳᱞᱚᱱ ᱞᱮᱠᱷᱟᱱ ᱛᱤᱦᱤᱧ ᱱᱚᱣᱟ ᱵᱷᱟᱨᱚᱛ ᱫᱤᱥᱚᱢ ᱨᱮ ᱡᱟᱦᱟᱸ ᱡᱟᱹᱛᱤ ᱠᱚ ᱥᱚᱝᱨᱚᱠᱷᱚᱱ ᱨᱮᱱᱟᱜ ᱞᱟᱵᱷ ᱠᱚ ᱡᱚᱢᱮᱜᱼᱟ, ᱱᱚᱣᱟ ᱥᱚᱝᱨᱚᱠᱷᱚᱱ ᱵᱚᱱ ᱵᱚᱧᱪᱤᱛ ᱫᱟᱲᱮᱭᱟᱠᱚᱣᱟ ᱵᱚ, ᱱᱚᱣᱟ ᱥᱚᱝᱨᱚᱠᱷᱚᱱ ᱵᱚᱱ ᱚᱪᱚᱜ ᱫᱟᱲᱮᱭᱟᱜᱼᱟ᱾ ᱛᱚ ᱛᱮᱦᱮᱧ ᱚᱱᱟ ᱟᱥ ᱟᱨ ᱯᱟᱹᱛᱭᱟᱹᱣ ᱛᱮ ᱱᱤᱛ ᱥᱳᱥᱟᱞ ᱢᱤᱰᱤᱭᱟ ᱯᱞᱟᱴᱯᱷᱚᱨᱢ ᱨᱮ ᱞᱟᱠᱷ ᱞᱟᱠᱷ ᱥᱚᱫᱚᱥᱥᱚ ᱥᱚᱝᱠᱷᱟ ᱱᱚᱣᱟ ᱨᱤᱡᱟᱨᱵᱷᱮᱥᱚᱱ ᱦᱟᱴᱟᱣ ᱢᱩভᱢᱮᱱᱴ ᱫᱚᱞ ᱨᱮᱠᱚ ᱥᱮᱞᱮᱫᱚᱜ ᱠᱟᱱᱟ᱾ ᱛᱚ ᱜᱟᱛᱮ ᱠᱚ, ᱛᱮᱦᱮᱧ ᱡᱩᱫᱤ ᱟᱹᱫᱤᱵᱟᱹᱥᱤ ᱠᱚ ᱛᱟᱞᱟᱨᱮ ᱪᱮᱸᱜᱷᱟᱣᱱᱟ ᱵᱟᱝ ᱦᱩᱭᱩᱜᱼᱟ, ᱡᱩᱢᱤᱫᱚᱜ ᱨᱮᱱᱟᱜ ᱩᱭᱦᱟᱹᱨ ᱵᱷᱟᱵᱽᱱᱟ ᱵᱟᱭ ᱛᱟᱦᱮᱱᱟ, ᱮᱸᱰᱮᱠᱷᱟᱱ ᱫᱚ ᱯᱟᱞᱮᱱ ᱟᱹᱫᱤᱵᱟᱹᱥᱤ ᱠᱚ ᱚᱠᱟ ᱥᱚᱝᱨᱚᱠᱷᱚᱱ ᱵᱚ ᱧᱟᱢᱮᱜᱼᱟ, ᱱᱚᱣᱟ ᱥᱚᱝᱨᱚᱠᱷᱚᱱ ᱠᱷᱚᱱᱟᱜ ᱫᱚᱵᱚ ᱯᱩᱪᱩᱡᱚᱜ ᱜᱮᱭᱟ᱾ ᱡᱟᱦᱟᱸᱭ ᱠᱚ ᱛᱮᱦᱮᱧ ᱥᱚᱝᱨᱚᱠᱷᱚᱱ ᱨᱟᱠᱟᱵ ᱨᱮᱱᱟᱜ, ᱥᱚᱝᱨᱚᱠᱷᱚᱱ ᱚᱪᱚᱜ ᱨᱮᱱᱟᱜ ᱠᱚ ᱠᱩᱨᱩᱢᱩᱴᱩᱭᱮᱜᱼᱟ, ᱩᱱᱠᱩᱣᱟᱜ ᱢᱮᱱ ᱠᱟᱱᱟ, ᱩᱱᱠᱩ ᱫᱚ ᱩᱪᱪᱚ ᱥᱤᱠᱠᱷᱟᱭ ᱥᱤᱠᱠᱷᱤᱛᱚ ᱟᱠᱟᱱᱟ ᱠᱚ, ᱩᱱᱠᱩ ᱴᱷᱮᱱ ᱫᱚ ᱞᱟᱹᱴᱩ ᱞᱟᱹᱴᱩ ᱰᱤᱜᱽᱨᱤ ᱢᱮᱱᱟᱜᱼᱟ, 90-100% ᱨᱮᱡᱟᱞᱴ ᱢᱮᱱᱟᱜᱼᱟ, ᱢᱮᱱᱠᱷᱟᱱ ᱛᱮᱦᱮᱧ ᱥᱚᱨᱠᱟᱨᱤ ᱥᱩᱡᱳᱜᱽ ᱠᱷᱚᱱᱟᱜ, ᱥᱚᱨᱠᱟᱨᱤ ᱱᱚᱠᱨᱤ ᱠᱷᱚᱱᱟᱜ ᱵᱚᱧᱪᱤᱛᱚ ᱚᱪᱚᱜ ᱠᱟᱱᱟ ᱠᱚ᱾ ᱟᱨ ᱡᱟᱦᱟᱸᱭ ᱠᱚᱫᱚ ᱛᱮᱦᱮᱧ 20-30% ᱨᱮᱡᱟᱞᱴ ᱧᱟᱢ ᱠᱟᱛᱮᱫ ᱜᱮ ᱥᱚᱝᱨᱚᱠᱠᱷᱚᱱ ᱢᱟᱫᱽᱫᱷᱚᱢ ᱛᱮ ᱥᱚᱨᱠᱟᱨᱤ ᱥᱩᱡᱳᱜᱽ, ᱥᱚᱨᱠᱟᱨᱤ ᱪᱟᱹᱠᱨᱤ ᱠᱚ ᱧᱟᱢ ᱫᱟᱲᱮᱭᱟᱜ ᱠᱟᱱᱟ᱾ ᱚᱱᱟᱨᱮ ᱩᱱᱠᱩᱣᱟᱜ ᱞᱟᱡ ᱦᱟᱹᱥᱩ, ᱵᱚᱦᱚᱜ ᱦᱟᱹᱥᱩ ᱮᱢᱟᱱ ᱛᱮᱱᱟᱜ ᱱᱤᱛ ᱡᱩᱴᱟᱹᱣ ᱟᱠᱟᱫ ᱠᱚᱣᱟ᱾ ᱟᱨ ᱚᱱᱟᱛᱮ ᱛᱮᱦᱮᱧ ᱥᱳᱥᱟᱞ ᱢᱤᱰᱤᱭᱟ ᱯᱞᱟᱴᱯᱷᱚᱨᱢ ᱨᱮᱠᱚ ᱧᱮᱞ ᱞᱮᱜᱼᱟ ᱡᱮ ᱥᱚᱝᱨᱚᱠᱠᱷᱚᱱ ᱚᱪᱚᱜ ᱨᱮᱱᱟᱜ ᱟᱱᱫᱳᱞᱚᱱ ᱨᱮ ᱛᱤᱱᱟᱹᱜ ᱜᱟᱱ ᱦᱚᱲᱟᱜ ᱜᱚᱲᱚ ᱜᱚᱯᱚᱲᱚ ᱧᱟᱢ ᱫᱟᱲᱮᱭᱟᱜᱼᱟ ᱢᱮᱱᱛᱮ ᱟᱠᱚ ᱠᱚ ᱟᱭ ᱩᱢᱟᱹᱱ ᱮᱫᱟ᱾ ᱦᱩᱭ ᱫᱟᱲᱮᱭᱟᱜᱼᱟ ᱛᱮᱦᱮᱧ ᱡᱟᱦᱟᱸ ᱞᱮᱠᱟ ᱱᱚᱣᱟ ᱥᱚᱫᱚᱥᱥᱚ ᱥᱚᱝᱠᱷᱟ ᱠᱚ ᱵᱟᱲᱦᱟᱣ ᱟᱠᱟᱱᱟ, ᱜᱟᱯᱟ ᱫᱤᱱ ᱥᱚᱝᱨᱚᱠᱠᱷᱚᱱ ᱚᱪᱚᱜ ᱤᱫᱤ ᱠᱟᱛᱮ ᱱᱩᱠᱩ ᱦᱚᱸ ᱡᱚᱱᱛᱚᱨ ᱢᱚᱱᱛᱚᱨ ᱨᱮ ᱫᱷᱚᱨᱱᱟ ᱠᱚ ᱫᱩᱲᱩᱵ ᱫᱟᱲᱮᱭᱟᱜᱼᱟ, ᱟᱱᱫᱳᱞᱚᱱ ᱠᱚ ᱨᱟᱠᱟᱵ ᱫᱟᱲᱮᱭᱟᱜᱼᱟ᱾ ᱛᱚ ᱵᱚᱭᱦᱟ ᱟᱨ ᱢᱤᱥᱤ ᱠᱚ, ᱛᱮᱦᱮᱧ ᱥᱚᱨᱠᱟᱨᱤ ᱱᱚᱠᱨᱤ ᱪᱟᱹᱠᱨᱤ ᱥᱚᱝᱨᱚᱠᱠᱷᱚᱱ ᱛᱟᱞᱟᱛᱮ ᱧᱟᱢ ᱞᱟᱹᱜᱤᱫ ᱟᱵᱚ ᱦᱚᱸ ᱡᱩᱢᱤᱫᱚᱜ ᱨᱮᱱᱟᱜ ᱠᱩᱨᱩᱢᱩᱴᱩ ᱦᱩᱭᱩᱜᱼᱟ᱾ ᱟᱨ ᱩᱱᱠᱩ ᱠᱚ ᱦᱚᱲ ᱛᱟᱞᱟᱨᱮ ᱠᱩᱠᱞᱤ ᱦᱚᱸ ᱨᱟᱠᱟᱵ ᱦᱩᱭᱩᱜᱼᱟ ᱡᱮ ᱡᱟᱦᱟᱸᱭ ᱠᱚ ᱛᱮᱦᱮᱧ ᱩᱪᱪᱚ ᱥᱤᱠᱠᱷᱟᱭ ᱥᱤᱠᱠᱷᱤᱛᱚ ᱟᱠᱟᱱᱟ ᱯᱮ, ᱰᱤᱜᱽᱨᱤ ᱯᱮ ᱦᱟᱢᱮᱴ ᱟᱠᱟᱫᱟ, 90-100% ᱯᱮ ᱨᱮᱡᱟᱞᱴ ᱟᱠᱟᱫᱟ, ᱯᱟᱞᱮᱱ ᱫᱚ ᱟᱯᱮ ᱴᱷᱮᱱ ᱫᱚ ᱩᱪᱪᱚ ᱥᱤᱠᱠᱷᱟ ᱜᱮ ᱢᱮᱱᱟᱜᱼᱟ, ᱢᱮᱱᱠᱷᱟᱱ ᱥᱩᱥᱤᱠᱠᱷᱟ ᱫᱚ ᱯᱟᱞᱮᱱ ᱟᱯᱮ ᱴᱷᱮᱱ ᱦᱚᱸ ᱵᱟᱹᱱᱩᱜᱼᱟ᱾ ᱪᱮᱫᱟᱜ? ᱪᱮᱫ ᱠᱟᱨᱚᱱ ᱛᱮ? ᱛᱮᱦᱮᱧ ᱡᱩᱫᱤ ᱩᱪᱪᱚ ᱥᱤᱠᱠᱷᱟᱭ ᱥᱤᱠᱠᱷᱤᱛᱚ ᱟᱠᱟᱱᱟ ᱯᱮ, ᱮᱸᱰᱮᱠᱷᱟᱱ ᱟᱯᱮ ᱴᱷᱮᱱ ᱢᱟ ᱥᱩᱥᱤᱠᱠᱷᱟ ᱛᱟᱦᱮᱱ ᱨᱮᱱᱟᱜ ᱦᱚᱸ ᱱᱤᱥᱪᱚᱭᱚᱛᱟ ᱠᱟᱱᱟ᱾ ᱛᱚ ᱛᱮᱦᱮᱧ ᱩᱪᱪᱚ ᱥᱤᱠᱠᱷᱟ ᱦᱚᱲ ᱜᱮ ᱡᱩᱫᱤ ᱛᱮᱦᱮᱧ ᱵᱟᱯᱮ ᱵᱤᱪᱟᱹᱨᱟ, ᱚᱨᱫᱷᱚ ᱥᱤᱠᱠᱷᱟ ᱦᱚᱲ ᱫᱚ ᱪᱮᱫ ᱮ ᱵᱤᱪᱟᱹᱨᱟ? ᱟᱵᱚ ᱥᱟᱱᱟᱢ ᱵᱚ ᱵᱟᱲᱟᱭ ᱜᱮᱭᱟ, ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ ᱢᱟᱛᱨᱤᱵᱷᱟᱥᱟ ᱢᱟᱛᱨᱤ ᱫᱩᱜᱽᱫᱷᱚ ᱥᱚᱢᱟᱱ ᱱᱚᱣᱟ ᱠᱟᱛᱷᱟᱭ ᱨᱚᱲ ᱞᱮᱜᱼᱟ᱾ ᱱᱚᱣᱟ ᱨᱮᱱᱟᱜ ᱢᱮᱱᱮᱛ ᱫᱚ ᱱᱚᱣᱟ ᱠᱟᱱ ᱜᱮᱭᱟ, ᱡᱟᱱᱟᱢ ᱟᱲᱟᱝ ᱫᱚ ᱡᱟᱱᱟᱢ ᱟᱭᱳᱣᱟᱜ ᱛᱚᱣᱟ ᱵᱟᱨᱟᱵᱟᱨᱤ᱾ ᱛᱚ ᱛᱮᱦᱮᱧ ᱱᱚᱣᱟ ᱵᱷᱟᱨᱚᱛ ᱫᱤᱥᱚᱢ ᱨᱮ ᱱᱟᱱᱟ ᱡᱟᱹᱛᱤ, ᱱᱟᱱᱟ ᱵᱷᱟᱥᱟ, ᱱᱟᱱᱟ ᱫᱷᱚᱨᱚᱢ ᱨᱮᱱ ᱦᱚᱲ ᱵᱚ ᱢᱮᱱᱟᱜ ᱵᱚᱱᱟ᱾ ᱟᱨ ᱱᱚᱣᱟ ᱫᱤᱥᱚᱢ ᱨᱮᱱ ᱡᱟᱦᱟᱸᱭ ᱠᱚᱫᱚ ᱟᱹᱰᱤ ᱫᱤᱱ ᱠᱚ ᱱᱟᱦᱟᱪᱟᱨ ᱦᱚᱪᱚ ᱟᱠᱟᱱᱟ, ᱚᱛᱛᱟᱪᱟᱨ ᱦᱚᱪᱚ ᱟᱠᱟᱱᱟ ᱠᱚ, ᱨᱮᱸᱜᱮᱡ ᱱᱟᱪᱟᱨ ᱨᱮᱜᱮ ᱢᱮᱱᱟᱜ ᱠᱚᱣᱟ, ᱩᱱᱠᱩ ᱠᱚ ᱢᱤᱫᱴᱟᱝ ᱞᱮᱵᱮᱞ ᱨᱮ ᱚᱨ ᱨᱟᱠᱟᱵ ᱠᱚ ᱞᱟᱹᱜᱤᱫ ᱱᱚᱣᱟ ᱥᱚᱝᱵᱤᱫᱷᱟᱱ ᱟᱫᱷᱟᱨ ᱛᱮ ᱟᱵᱚᱣᱟᱜ ᱥᱚᱝᱨᱚᱠᱷᱚᱱ ᱢᱮᱱᱟᱜᱼᱟ᱾ ᱱᱚᱣᱟ ᱫᱚ ᱟᱵᱚᱣᱟᱜ ᱦᱚᱠ ᱠᱟᱱᱟ, ᱱᱚᱣᱟ ᱫᱚ ᱟᱵᱚᱣᱟᱜ ᱚᱫᱷᱤᱠᱟᱨ ᱠᱟᱱᱟ᱾ ᱢᱮᱱᱠᱷᱟᱱ ᱛᱤᱦᱤᱧ ᱡᱟᱦᱟᱸᱭ ᱥᱤᱠᱠᱷᱤᱛᱚ ᱵᱮᱠᱛᱤ ᱟᱣᱟᱡᱽ ᱠᱚ ᱨᱟᱠᱟᱵ ᱟᱠᱟᱫᱼᱟ, ᱟᱵᱚ ᱦᱚᱸᱵᱚ ᱟᱣᱟᱡᱽ ᱵᱚ ᱨᱟᱠᱟᱵ ᱢᱟ ᱡᱮ ᱥᱟᱹᱨᱤᱜᱮ ᱡᱩᱫᱤ ᱟᱯᱮ ᱩᱪᱪᱚ ᱥᱤᱠᱠᱷᱟᱭ ᱥᱤᱠᱠᱷᱤᱛᱚ ᱟᱠᱟᱱᱟ ᱯᱮ, ᱮᱸᱰᱮᱠᱷᱟᱱ ᱛᱤᱦᱤᱧ ST, SC, OBC ᱠᱚᱣᱟᱜ ᱥᱟᱢᱟᱱᱱᱚ ᱠᱤᱪᱷᱩ ᱥᱚᱨᱛᱚ ᱯᱩᱨᱩᱱ ᱛᱟᱞᱮ ᱯᱮ᱾ ᱱᱤᱭᱟᱹ ᱠᱷᱟᱱ ᱜᱮ ᱟᱞᱮ ᱦᱚᱸ ᱱᱚᱣᱟ ᱥᱚᱝᱨᱚᱠᱷᱚᱱ ᱫᱚ ᱟᱫᱚ ᱛᱤᱥ ᱦᱚᱸ ᱵᱟᱞᱮ ᱠᱷᱚᱡᱚᱜᱼᱟ᱾ ᱚᱱᱟ ᱫᱚ ᱪᱮᱫ? ᱱᱚᱣᱟ ᱵᱷᱟᱨᱚᱛ ᱫᱤᱥᱚᱢ ᱨᱮ ᱦᱤᱱᱫᱤ, ᱵᱟᱝᱞᱟ, ᱩᱲᱤᱭᱟ, ᱛᱟᱢᱤᱞ, ᱜᱩᱡᱽᱨᱟᱴᱤ ᱮᱢᱟᱱ ᱛᱮᱱᱟᱜ ᱵᱷᱟᱥᱟᱛᱮ ᱵᱷᱟᱨᱚᱛ ᱯᱷᱩᱨᱜᱟᱹᱞ ᱛᱟᱭᱚᱢ ᱥᱤᱠᱠᱷᱟ ᱵᱮᱵᱚᱥᱛᱷᱟ ᱪᱟᱹᱞᱩ ᱦᱮᱡ ᱟᱠᱟᱱᱟ᱾ ᱱᱚᱣᱟ ᱠᱚᱫᱚ ᱱᱤᱛ ᱵᱚᱱᱫᱚᱜ ᱢᱟ᱾ ᱟᱨ ᱡᱟᱦᱟᱸ ᱵᱷᱟᱥᱟ ᱠᱚᱫᱚ ᱟᱹᱫᱤᱵᱟᱹᱥᱤᱭᱟᱜ, ST ᱭᱟᱜ ᱥᱮ OBC ᱠᱚᱣᱟᱜ ᱡᱟᱦᱟᱸ ᱛᱟᱠᱚ ᱢᱟᱛᱨᱤ ᱵᱷᱟᱥᱟ, ᱚᱱᱟ ᱢᱟᱛᱨᱤ ᱵᱷᱟᱥᱟ ᱛᱮ ᱱᱩᱭ ᱥᱚᱨᱠᱟᱨ ᱚᱞ ᱯᱟᱲᱦᱟᱣ ᱮ ᱪᱟᱹᱞᱩᱭ ᱢᱟ᱾ ᱡᱟᱦᱟᱸ ᱠᱚ ᱵᱷᱟᱥᱟ ᱛᱮᱫᱚ ᱚᱞ ᱯᱟᱲᱦᱟᱣ ᱦᱮᱡ ᱟᱠᱟᱱᱟ, ᱚᱱᱟ ᱠᱚ ᱵᱚᱱᱫᱚ ᱠᱟᱛᱮ ᱡᱟᱦᱟᱸ ᱵᱷᱟᱥᱟ ᱠᱚ ᱱᱤᱛ ᱦᱟᱹᱵᱤᱡ ᱚᱞ ᱯᱟᱲᱦᱟᱣ ᱵᱟᱝ ᱪᱟᱹᱞᱩ ᱟᱠᱟᱱᱟ, ᱚᱱᱟ ᱠᱚ ᱵᱷᱟᱥᱟ ᱛᱮ ᱱᱤᱛ ᱥᱚᱨᱠᱟᱨ ᱯᱟᱦᱴᱟ ᱥᱮᱫ ᱠᱷᱚᱱ ᱚᱞ ᱯᱟᱲᱦᱟᱣ ᱪᱟᱹᱞᱩᱭ ᱢᱟ᱾ ᱮᱸᱰᱮᱠᱷᱟᱱ ᱫᱚ ᱟᱞᱮ ᱟᱹᱫᱤᱵᱟᱹᱥᱤ ᱠᱚ, ᱟᱞᱮ ᱢᱩᱞᱵᱟᱹᱥᱤ ᱠᱚ ᱱᱚᱣᱟ ᱥᱚᱝᱨᱚᱠᱷᱚᱱ ᱯᱮ ᱚᱪᱚᱜ ᱨᱮᱦᱚᱸ ᱟᱞᱮ ᱱᱚᱣᱟ ᱨᱮ ᱯᱨᱚᱛᱤᱵᱟᱫ ᱵᱟᱞᱮ ᱮᱢᱟ᱾ ᱱᱤᱱᱟᱹᱜ ᱜᱮ ᱟᱵᱚ ᱟᱹᱫᱤᱵᱟᱹᱥᱤ ᱥᱮ ᱢᱩᱞᱵᱟᱹᱥᱤ ᱠᱷᱚᱱᱟᱜ ᱟᱣᱟᱡᱽ ᱨᱟᱠᱟᱵ ᱢᱟ ᱡᱮ ᱵᱟᱝᱞᱟ, ᱦᱤᱱᱫᱤ, ᱩᱲᱤᱭᱟ, ᱛᱟᱢᱤᱞ ᱟᱹᱰᱤ ᱫᱤᱱ ᱱᱚᱣᱟ ᱵᱷᱟᱥᱟᱛᱮ ᱥᱚᱨᱠᱟᱨ ᱚᱞ ᱯᱟᱲᱦᱟᱣ ᱪᱟᱹᱞᱩ ᱟᱠᱟᱫᱼᱟ᱾ ᱱᱤᱛ ᱫᱚ ᱟᱞᱮᱭᱟᱜ ᱢᱟᱛᱨᱤ ᱵᱷᱟᱥᱟᱛᱮ ᱥᱟᱱᱛᱟᱞᱤ, ᱦᱳ, ᱢᱩᱱᱰᱟᱨᱤ, ᱠᱷᱟᱲᱭᱟ, ᱵᱤᱨ ᱦᱚᱲ ᱮᱢᱟᱱ ᱛᱮᱱᱟᱜ ᱵᱷᱟᱥᱟᱛᱮ ᱥᱚᱨᱠᱟᱨ ᱚᱞ ᱯᱟᱲᱦᱟᱣ ᱪᱟᱹᱞᱩᱭ ᱢᱟ᱾ ᱩᱱ ᱡᱚᱠᱷᱟᱡ ᱟᱯᱮ ᱩᱪᱪᱚ ᱥᱤᱠᱠᱷᱟᱭ ᱥᱤᱠᱠᱷᱤᱛᱚ ᱵᱮᱠᱛᱤ ᱠᱚ ᱥᱚᱝᱨᱚᱠᱷᱚᱱ ᱯᱮ ᱠᱷᱚᱡᱟ ᱥᱮ ᱵᱟᱝᱜᱮ? ᱥᱚᱝᱨᱚᱠᱷᱚᱱ ᱨᱮᱱᱟᱜ ᱯᱨᱚᱭᱳᱡᱚᱱ ᱦᱩᱭᱩᱜ ᱛᱟᱯᱮᱭᱟ ᱥᱮ ᱵᱟᱝᱜᱮ? ᱛᱚᱵᱮ ᱮᱱᱟᱝ ᱟᱯᱮ ᱯᱮ ᱵᱩᱡᱷᱟᱹᱣ ᱫᱟᱲᱮᱭᱟᱜᱼᱟ ᱥᱟᱹᱨᱤ ᱥᱮ ᱱᱟᱥᱮ᱾ ᱛᱤᱦᱤᱧ ᱱᱚᱣᱟ ᱥᱚᱝᱨᱚᱠᱷᱚᱱ ᱮᱢ ᱠᱟᱛᱮ ᱜᱮ ᱛᱤᱦᱤᱧ ᱱᱩᱭ ᱥᱚᱨᱠᱟᱨ ᱟᱞᱮ ᱫᱚ ᱟᱹᱫᱤᱵᱟᱹᱥᱤ ᱠᱚᱫᱚ ᱢᱤᱫ ᱞᱮᱠᱟ ᱞᱟᱛᱟᱨ ᱨᱮᱜᱮ ᱫᱚᱦᱚ ᱟᱠᱟᱫ ᱵᱚᱱᱟ᱾ ᱟᱹᱫᱤᱵᱟᱹᱥᱤ ᱟᱨ ᱢᱩᱞᱵᱟᱹᱥᱤ ᱠᱚᱣᱟᱜ ᱥᱚᱝᱵᱤᱫᱷᱟᱱ ᱨᱮᱱᱟᱜ ᱢᱳᱣᱞᱤᱠ ᱚᱫᱷᱤᱠᱟᱨ ᱡᱩᱫᱤ ᱮᱢ ᱠᱮᱵᱚᱱᱟᱭ, ᱯᱟᱞᱮᱱ ᱫᱚ ᱟᱵᱚ ᱦᱚᱸ ᱮᱴᱟᱜ ᱡᱟᱹᱛᱤ ᱠᱚ ᱞᱮᱠᱟ ᱵᱚ ᱡᱷᱟᱞᱠᱟᱣ ᱫᱟᱲᱮᱭᱟᱜ ᱠᱮᱭᱟ᱾ ᱡᱮᱭᱥᱮ ᱢᱟᱛᱨᱤᱵᱷᱟᱥᱟ ᱨᱮᱱᱟᱜ ᱥᱤᱠᱠᱷᱟ ᱡᱩᱫᱤ ᱵᱚ ᱧᱟᱢ ᱠᱮᱭᱟ, ᱟᱵᱚ ᱟᱹᱫᱤᱵᱟᱹᱥᱤ ᱠᱚᱣᱟᱜ ᱯᱨᱚᱠᱨᱤᱛᱤ ᱯᱩᱡᱚᱠ ᱨᱮᱱᱟᱜ ᱢᱟᱱᱚᱛ ᱡᱩᱫᱤ ᱵᱚ ᱧᱟᱢ ᱠᱮᱭᱟ, ᱥᱮ ᱟᱭᱢᱟ ᱡᱟᱦᱟᱸ ᱢᱳᱣᱞᱤᱠ ᱚᱫᱷᱤᱠᱟᱨ ᱢᱮᱱᱟᱜᱼᱟ, ᱡᱩᱫᱤ ᱥᱚᱨᱠᱟᱨ ᱯᱟᱦᱴᱟ ᱥᱮᱫ ᱠᱷᱚᱱᱟᱜ ᱱᱚᱣᱟ ᱢᱳᱣᱞᱤᱠ ᱚᱫᱷᱤᱠᱟᱨ ᱟᱵᱚ ᱵᱚ ᱧᱟᱢ ᱠᱮᱭᱟ, ᱮᱸᱰᱮᱠᱷᱟᱱ ᱟᱵᱚᱣᱟᱜ ᱥᱚᱢᱟᱡᱽ ᱛᱟᱭᱚᱢ ᱵᱟᱝ ᱠᱟᱛᱮ ᱞᱟᱦᱟ ᱥᱮᱫ ᱜᱮ ᱞᱟᱦᱟ ᱠᱚᱜᱼᱟ᱾ ᱛᱚ ᱱᱤᱱᱟᱹᱜ ᱜᱮ ᱟᱯᱮ ᱠᱚ ᱛᱟᱞᱟᱨᱮ ᱵᱤᱪᱟᱹᱨ ᱟᱫᱷᱟᱨ ᱛᱤᱧ ᱨᱚᱲ ᱨᱟᱠᱟᱵ ᱠᱮᱭᱟ᱾ ᱛᱮᱦᱮᱧ ᱢᱟ ᱥᱟᱱᱟᱢ ᱠᱚ ᱥᱳᱥᱟᱞ ᱢᱤᱰᱤᱭᱟ ᱨᱮᱱᱟᱜ ᱥᱟᱱᱟᱢᱟᱜ ᱯᱞᱟᱴᱯᱷᱚᱨᱢ ᱨᱮ ᱟᱣᱟᱡᱽ ᱨᱟᱠᱟᱵ ᱢᱮ ᱡᱮ ᱦᱤᱱᱫᱤ, ᱵᱟᱝᱞᱟ, ᱩᱲᱤᱭᱟ, ᱛᱟᱢᱤᱞ, ᱡᱟᱦᱟᱸ ᱛᱤᱱᱟᱹᱜ ᱜᱮ ᱵᱷᱟᱨᱚᱛ ᱥᱟᱹᱫᱷᱤᱱ ᱠᱟᱛᱮ ᱥᱤᱠᱠᱷᱟ ᱵᱮᱵᱚᱥᱛᱷᱟ ᱪᱟᱹᱞᱩ ᱟᱹᱜᱩ ᱟᱠᱟᱱᱟ, ᱱᱤᱛ ᱚᱱᱟ ᱠᱚ ᱵᱚᱱᱫᱚ ᱠᱟᱛᱮ ᱡᱟᱦᱟᱸ ᱵᱷᱟᱥᱟ ᱛᱮ ᱥᱤᱠᱠᱷᱟ ᱵᱮᱵᱚᱥᱛᱷᱟ ᱵᱟᱝ ᱪᱟᱹᱞᱩ ᱟᱠᱟᱱᱟ, ᱚᱱᱟ ᱵᱷᱟᱥᱟ ᱛᱮ ᱱᱤᱛᱚᱜ ᱥᱤᱠᱠᱷᱟ ᱵᱮᱵᱚᱥᱛᱷᱟ ᱪᱟᱹᱞᱩᱜ ᱢᱟ᱾ ᱡᱮᱢᱚᱱ ᱟᱞᱮᱭᱟᱜ ᱢᱟᱛᱨᱤ ᱵᱷᱟᱥᱟ ᱥᱟᱱᱛᱟᱞᱤ, ᱢᱩᱱᱰᱟ, ᱳᱨᱟᱝ, ᱞᱟᱲᱠᱟ, ᱵᱤᱨᱦᱚᱲ, ᱮᱢᱟᱱ ᱵᱷᱟᱥᱟ ᱛᱮ ᱥᱤᱠᱠᱷᱟ ᱵᱮᱵᱚᱥᱛᱷᱟ ᱪᱟᱹᱞᱩᱜ ᱢᱟ᱾ ᱟᱨ ᱟᱯᱮ ᱥᱤᱠᱠᱷᱤᱛᱚ ᱵᱮᱠᱛᱤ ᱦᱚᱸ ᱱᱚᱣᱟ ᱞᱟᱹᱜᱤᱫ ᱟᱣᱟᱡᱽ ᱨᱟᱠᱟᱵ ᱯᱮ ᱡᱮ ᱡᱟᱦᱟᱸ ᱠᱚ ᱵᱷᱟᱥᱟ ᱛᱮ ᱚᱞ ᱯᱟᱲᱦᱟᱜ ᱵᱟᱭ ᱪᱟᱹᱞᱩ ᱟᱠᱟᱱᱟ, ᱚᱱᱟ ᱵᱷᱟᱥᱟ ᱛᱮ ᱚᱞ ᱯᱟᱲᱦᱟᱜ ᱪᱟᱹᱞᱩᱜ ᱢᱟ ᱟᱨ ᱥᱚᱝᱨᱚᱠᱷᱚᱱ